ᱫᱮᱞᱟ ᱡᱳᱨᱤᱧ ᱤᱫᱤ ᱢᱮᱭᱟ ᱵᱩᱨᱩ ᱵᱩᱨᱩ ᱯᱟᱨᱚᱢ, 12 ᱵᱩᱨᱩ ᱯᱟᱨᱚᱢ ᱛᱮ ᱟᱯᱮ ᱫᱤᱥᱚᱢ ᱛᱮ᱾ ᱟᱞᱮ ᱟᱹᱛᱩ ᱫᱚ ᱵᱩᱨᱩ ᱫᱤᱥᱚᱢ ᱯᱟᱨᱚᱢ ᱫᱚ ᱵᱟᱹᱱᱩᱜᱼᱟ, ᱟᱞᱮ ᱫᱤᱥᱚᱢ ᱫᱚ ᱥᱟᱦᱟᱨ ᱨᱮ ᱢᱮᱱᱟᱜᱼᱟ᱾ ᱴᱷᱤᱠ᱾ ᱮ ᱵᱚᱭᱦᱟ᱾ ᱦᱮᱸ? ᱱᱚᱣᱟ ᱪᱚᱥᱢᱟᱢ ᱧᱮᱞᱮᱫ ᱛᱤᱧ ᱜᱮᱭᱟ? ᱮᱠᱫᱚᱢᱤᱧ ᱧᱮᱞᱮᱫᱼᱟ᱾ ᱱᱚᱣᱟ ᱪᱚᱥᱢᱟ ᱤᱧ ᱵᱚᱠᱟ ᱵᱟᱱᱟᱣ ᱛᱮᱢ ᱛᱩᱫ ᱦᱚᱪᱚᱧᱟ ᱥᱮ? ᱦᱮᱸ᱾ ᱱᱚᱣᱟ ᱢᱳᱵᱟᱭᱤᱞ ᱜᱤᱧ ᱮᱢᱟᱢᱟ᱾ ᱟᱪᱪᱷᱟ, ᱱᱚᱣᱟ ᱢᱳᱵᱟᱭᱤᱞ? ᱦᱮᱸ᱾ ᱮᱠᱫᱚᱢ ᱥᱟᱹᱨᱤ ᱜᱮ? ᱮᱠᱫᱚᱢ ᱥᱟᱹᱨᱤ ᱜᱮ᱾ ᱟᱪᱪᱷᱟ, ᱟᱭᱰᱤᱭᱟ᱾ ᱵᱚᱠᱟ ᱫᱚ ᱤᱧ ᱫᱚ ᱟᱢ ᱫᱚ ᱵᱟᱹᱧ ᱵᱮᱱᱟᱣ ᱫᱟᱲᱮᱭᱟᱢᱟ᱾ ᱟᱪᱪᱷᱟ᱾ ᱧᱮᱞ ᱨᱮᱜᱮ ᱚᱱᱠᱟᱢ ᱧᱮᱞᱚᱜᱚᱜ ᱠᱟᱱᱟ, ᱞᱮᱠᱤᱱ ᱤᱧᱟᱹᱜ ᱡᱟᱹᱫᱩ ᱢᱟᱱᱛᱟᱨ ᱫᱟᱲᱮ ᱛᱮ ᱤᱧᱟᱹᱜ ᱛᱤ ᱠᱷᱚᱱᱟᱜ ᱵᱤᱱᱟᱹ ᱱᱚᱝᱠᱟ ᱦᱚᱨᱚᱜ ᱠᱟᱛᱮ ᱮᱠᱫᱚᱢ ᱟᱢ ᱴᱷᱮᱱ ᱦᱚᱨᱚᱜ ᱦᱚᱪᱚᱭᱟ᱾ ᱪᱚᱥᱢᱟ? ᱮᱠᱫᱚᱢ᱾ ᱥᱟᱹᱨᱤ ᱜᱮ? ᱮᱠᱫᱚᱢ ᱥᱟᱹᱨᱤ᱾ ᱢᱟᱥᱮ, ᱧᱮᱞ ᱢᱮ᱾ ᱤᱢᱟᱹᱧᱟᱢ ᱛᱟᱵ ᱛᱚ? ᱡᱟᱹᱫᱩ ᱧᱮᱞ ᱛᱟᱢ ᱛᱤᱱᱟᱹᱜ᱾ ᱦᱮᱸ ᱛᱚ, ᱟᱫᱚ ᱤᱢᱟᱹᱧᱟᱢ ᱛᱟᱵ ᱥᱮ? ᱮᱢᱟᱢᱤᱧ᱾ ᱮᱠᱫᱚᱢ ᱤᱢᱟᱹᱧ ᱢᱮ᱾ ᱦᱮᱸ, ᱱᱚᱝᱠᱟ ᱥᱤ ᱫᱚᱦᱚ ᱢᱟ᱾ ᱦᱮᱸ, ᱦᱮᱸ, ᱱᱚᱝᱠᱟ᱾ ᱧᱮᱞ ᱠᱮᱫᱟᱢ, ᱛᱩᱫ ᱦᱚᱪᱚ ᱠᱮᱫ ᱢᱮᱭᱟᱭ ᱥᱮ? ᱦᱮᱸ, ᱢᱳᱵᱟᱭᱤᱞ ᱫᱮᱱ, ᱢᱳᱵᱟᱭᱤᱞ᱾ ᱦᱮᱸᱫᱟᱭᱟ, ᱤᱧ ᱛᱮᱜᱮ ᱵᱚᱠᱟᱢ ᱵᱮᱱᱟᱣᱮ᱾ ᱢᱳᱵᱟᱭᱤᱞ ᱫᱮᱱ, ᱢᱳᱵᱟᱭᱤᱞ, ᱵᱚᱠᱟ ᱵᱮᱱᱟᱣ ᱟᱢ ᱛᱮ᱾ ᱮ, ᱵᱟᱹᱧ ᱮᱢᱟᱢᱮᱭᱟ᱾ ᱟᱨᱮ, ᱮᱢᱚᱜ ᱦᱩᱭᱩᱜ ᱛᱟᱢᱟ᱾ ᱫᱮᱱ᱾ ᱵᱟᱹᱧ ᱮᱢᱟᱢᱮᱭᱟ᱾ ᱮᱢᱚᱜ ᱦᱩᱭᱩᱜ ᱛᱟᱢᱟ᱾ ᱮᱲᱮ ᱤᱧ ᱞᱟᱹᱭᱮᱫ ᱛᱟᱦᱮᱸᱫ᱾ ᱮᱲᱮ ᱮᱲᱮ ᱫᱚ ᱵᱟᱝ᱾ ᱮᱭᱟ, ᱟᱢ ᱚᱲᱟᱜ ᱨᱮᱜᱮ ᱦᱮᱱᱟᱜ ᱢᱮᱭᱟ? ᱦᱮᱸ, ᱚᱲᱟᱜ ᱨᱮᱜᱮ ᱢᱮᱱᱟᱹᱧᱟ ᱭᱟ᱾ ᱦᱮᱸᱫᱟᱭᱟ, ᱦᱚᱞᱟ ᱫᱚ ᱱᱤᱭᱩᱡᱽ ᱨᱤᱯᱳর্ᱴᱟᱨ ᱞᱮᱠᱟ ᱚᱠᱟᱛᱮ ᱯᱮ ᱯᱤᱲᱫᱟᱹᱣ ᱪᱟᱞᱟᱜ ᱠᱟᱱ ᱛᱟᱦᱮᱱᱟ ᱭᱟ? ᱮᱭᱟ, ᱧᱤᱨ ᱥᱮᱱᱚᱜ ᱠᱟᱱ ᱛᱟᱦᱮᱱᱟᱞᱮ ᱪᱟᱣᱢᱤᱱ ᱡᱚᱢ ᱭᱟ᱾ ᱩᱱ ᱨᱮᱜᱮ? ᱩᱱ ᱨᱮᱜᱮ ᱫᱚ ᱪᱮᱫ? ᱚᱸᱰᱮ ᱞᱮ ᱥᱮᱱ ᱮᱱᱟ, ᱟᱨ ᱩᱱᱤ ᱪᱟᱣᱢᱤᱱ ᱫᱤᱠᱩ ᱪᱮᱫ ᱠᱩᱞᱤᱭᱮᱫ ᱞᱮᱭᱟ ᱵᱟᱲᱟᱭ ᱯᱮ? ᱵᱟᱝ, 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 ᱞᱟᱹᱭ ᱢᱮ, ᱞᱟᱹᱭ ᱢᱮ᱾ ᱟᱫᱚ ᱚᱱᱟ ᱠᱩᱞᱤᱭᱮᱫ ᱞᱮᱭᱟ ᱵᱚᱞᱮ, "ᱚᱠᱟᱴᱟᱜ ᱪᱟᱣᱢᱤᱱ ᱯᱮ ᱡᱚᱢᱟ?" ᱩᱱ ᱨᱮᱜᱮ ᱪᱮᱫ ᱯᱮ ᱞᱟᱹᱭ ᱟᱫᱮᱭᱟ? ᱩᱱ ᱨᱮᱜᱮ ᱞᱮ ᱞᱟᱹᱭ ᱟᱫᱮᱭᱟ, "ᱟᱱᱰᱟ ᱪᱟᱣᱢᱤᱱ᱾" ᱟᱪᱪᱷᱟ, ᱩᱱ ᱨᱮᱜᱮ ᱢᱮᱛᱟ ᱞᱮ ᱠᱟᱱᱟ, "ᱴᱷᱤᱠ ᱦᱟᱭ, ᱣᱟᱦᱟᱸ ᱥᱮ ᱫᱳ ᱟᱱᱰᱟ ᱱᱤᱠᱟᱞᱳ᱾" ᱩᱱ ᱨᱮᱜᱮ ᱟᱞᱮ ᱢᱟ ᱵᱚᱛᱚᱨ ᱛᱮᱞᱮ ᱫᱟᱹᱲ ᱠᱮᱜᱼᱟ, ᱚᱠᱟᱴᱟᱜ ᱟᱱᱰᱟ ᱩᱰᱩᱠ ᱮ ᱞᱟᱹᱭᱮᱜᱼᱟ᱾ ᱟᱭᱳ ᱜᱳ᱾ ᱢᱟ, ᱢᱟ, ᱵᱮᱥ ᱛᱮ ᱠᱚᱭᱚᱜ ᱢᱮ᱾ ᱢᱮᱛᱟᱞᱤᱧ ᱠᱟᱱᱟ ᱭᱟ᱾ ᱦᱮᱸ, ᱵᱮᱥ ᱛᱮ, ᱵᱮᱥ ᱛᱮ᱾ ᱢᱮᱛᱟᱞᱤᱧ ᱠᱟᱱᱟ ᱭᱟ᱾ ᱦᱮᱸ, ᱵᱮᱥ ᱛᱮ, ᱵᱮᱥ ᱛᱮ ᱠᱚᱭᱚᱜ ᱢᱮ᱾ ᱢᱮᱛᱟᱞᱤᱧ ᱠᱟᱱᱟ ᱭᱟ᱾ ᱟᱨᱮ, ᱚᱠᱚᱭ ᱩᱭᱩ ᱟᱹᱪᱩᱨ ᱠᱟᱱᱟ? ᱚᱠᱚᱭ ᱦᱚᱸ ᱭᱟ᱾ ᱟᱪᱪᱷᱟ, ᱢᱟ, ᱢᱟ, ᱵᱮᱥ ᱛᱮ ᱠᱚᱭᱚᱜ ᱛᱟᱞᱟᱝ ᱢᱮ, ᱵᱮᱥ ᱛᱮ᱾ ᱦᱮᱸ᱾ ᱥᱟᱵ ᱢᱮ ᱱᱚᱣᱟ ᱭᱟ᱾ ᱟᱪᱪᱷᱟ, ᱟᱪᱪᱷᱟ᱾ ᱟᱢ ᱦᱚᱸᱢ ᱟᱲᱟᱜ ᱠᱟᱜ ᱠᱟᱱᱟ ᱥᱮ ᱮᱠᱫᱚᱢ? ᱟᱪᱪᱷᱟ, ᱦᱮᱸ, ᱢᱟ, ᱢᱟ, ᱵᱮᱥ ᱛᱮ, ᱦᱮᱸ ᱥᱮ᱾ ᱵᱟᱠᱷᱟᱡ ᱜᱟᱱᱚᱜᱼᱟ᱾ ᱟᱲᱟᱜ ᱜᱮᱭᱟ, ᱟᱲᱟᱜ ᱜᱮᱭᱟ᱾ ᱪᱤᱠᱟᱹᱭᱮᱫᱟᱢ ᱭᱟ? ᱡᱟᱫᱩ᱾ ᱦᱮᱸ? ᱡᱟᱫᱩ ᱩᱫᱩᱜ ᱫᱟ, ᱡᱟᱫᱩ᱾ ᱪᱮᱫ ᱞᱮᱠᱟᱢ ᱩᱫᱩᱜ ᱫᱟ ᱡᱟᱫᱩ ᱭᱟ? ᱱᱚᱝᱠᱟ? ᱢᱮᱡᱤᱥᱤᱭᱟᱱ ᱠᱟᱹᱱᱟᱹᱧ, ᱦᱮᱸ᱾ ᱱᱚᱝᱠᱟ ᱠᱚ ᱥᱮ ᱱᱚᱝᱠᱟ᱾ ᱦᱮᱸ᱾ ᱛᱚ ᱚᱸᱰᱮ ᱠᱷᱚᱱᱟᱜ ᱱᱤᱛᱚᱜ ᱫᱚ ᱤᱧᱤᱧ ᱩᱰᱩᱠ ᱮᱱᱟ ᱥᱮ? ᱦᱮᱸ, ᱦᱮᱸ᱾ ᱤᱧᱤᱧ ᱡᱟᱫᱩᱜᱼᱟ ᱥᱮ, ᱱᱚᱝᱠᱟᱭᱟ ᱥᱮ, ᱛᱚ ᱮᱴᱟᱜ ᱦᱚᱲᱮ ᱩᱰᱩᱠᱚᱜᱼᱟ᱾ ᱦᱮᱸ᱾ ᱧᱮᱞᱤᱧᱟᱢ? ᱦᱮᱸ᱾ ᱤᱧ ᱧᱮᱞ ᱢᱮᱭᱟ ᱭᱟ᱾ ᱟᱵᱚ ᱪᱤᱞᱤ ᱜᱤᱫᱽᱨᱟᱹ ᱦᱮᱱᱟᱭᱟ? ᱮᱭᱟ, ᱮᱱᱟᱱᱤᱧ ᱵᱮᱱᱟᱣ ᱢᱮᱭᱟ ᱫᱚ ᱵᱟᱹᱧ, ᱛᱤᱱᱟᱹᱜ ᱠᱟᱹᱴᱤᱡ ᱜᱤᱫᱽᱨᱟᱹ ᱫᱚᱢ ᱵᱮᱱᱟᱣ ᱢᱮ, ᱵᱟᱞᱮ ᱜᱤᱫᱽᱨᱟᱹ ᱠᱚ ᱟᱨ ᱠᱟᱹᱢᱤ ᱦᱩᱭᱩᱜᱼᱟ᱾ ᱟᱨ ᱚᱠᱚᱭ ᱜᱮᱭᱟ? ᱞᱟᱦᱟ ᱜᱮ ᱵᱮᱱᱟᱣ ᱢᱮᱭᱟ, ᱞᱟᱦᱟ ᱜᱮ ᱫᱚ ᱵᱟᱹᱧ ᱵᱟᱲᱟᱭᱟ, ᱵᱟᱹᱧ ᱵᱚᱛᱚᱨ ᱵᱟᱲᱟᱭᱟ᱾ ᱫᱟᱹᱲᱤ ᱵᱟᱠᱮᱭᱟ᱾ ᱡᱚᱦᱟᱨᱤᱧ ᱢᱮ᱾